ᱡᱚᱦᱟᱨ ᱜᱮ ᱯᱟᱹᱴᱷᱩᱣᱟᱹ ᱠᱚ, ᱱᱚᱣᱟ ᱥᱟᱱᱛᱟᱲ ᱥᱴᱟᱰᱤ ᱚᱴᱳ ᱪᱮᱱᱮᱞ ᱨᱮ ᱟᱯᱮᱭᱟᱜ ᱥᱟᱹᱜᱩᱱ ᱫᱟᱨᱟᱢ᱾ ᱱᱚᱣᱟ ᱵᱷᱤᱰᱤᱭᱳ ᱫᱚ UG, PG ᱥᱟᱱᱟᱢ ᱠᱚ ᱞᱟᱹᱜᱤᱫ ᱛᱮ ᱠᱟᱱᱟ᱾ ᱱᱚᱣᱟ ᱵᱷᱤᱰᱤᱭᱳ ᱛᱟᱞᱟᱛᱮ ᱡᱩᱫᱤ ᱠᱤᱪᱷᱩ ᱟᱯᱮᱭᱟᱜ ᱦᱮᱞᱯ ᱦᱩᱭᱩᱜ ᱠᱷᱟᱱ, ᱠᱚᱢᱮᱱᱴ ᱛᱟᱞᱟᱛᱮ ᱞᱟᱹᱭ ᱯᱮ᱾ ᱛᱟᱦᱚᱞᱮ ᱠᱚᱥᱪᱮᱱ ᱥᱮᱱ ᱜᱮᱵᱚᱱ ᱢᱟᱲᱟᱝᱚᱜᱼᱟ᱾ ᱯᱩᱭᱞᱩ ᱠᱩᱠᱞᱤ, ᱵᱟᱞᱮ ᱜᱤᱫᱽᱨᱟᱹ ᱦᱟᱜ ᱜᱤᱛᱤᱡ ᱯᱟᱨᱠᱚᱢ ᱨᱮ ᱥᱟᱨ ᱠᱚ ᱫᱚᱦᱚᱭᱟ ᱪᱮᱫᱟᱜ? ᱛᱮᱞᱟ, ᱥᱮᱸᱫᱽᱨᱟ ᱠᱟᱨᱠᱟᱭ ᱥᱮᱱᱚᱜᱼᱟ᱾ ᱫᱚᱥᱨᱟ ᱫᱚ ᱵᱟᱹᱭᱨᱤ ᱥᱟᱶᱮ ᱞᱟᱹᱲᱦᱟᱹᱭᱟ᱾ ᱤᱱᱟᱹ ᱛᱟᱭᱚᱢ ᱫᱚ ᱫᱷᱚᱨᱚᱢ ᱧᱩᱛᱩᱢ ᱛᱮ᱾ ᱤᱱᱟᱹ ᱛᱟᱭᱚᱢ ᱥᱟᱨ ᱫᱚ ᱪᱮᱫ ᱪᱮᱫ ᱠᱟᱹᱢᱤ ᱨᱮᱠᱚ ᱞᱟᱜᱟᱣᱟ? ᱛᱮᱞᱟ, ᱫᱷᱚᱨᱚᱢ ᱧᱩᱛᱩᱢ ᱠᱟᱛᱮ ᱥᱟᱨ ᱛᱮ ᱵᱟᱞᱮ ᱜᱤᱫᱽᱨᱟᱹ ᱦᱟᱜ ᱱᱟᱹᱨ ᱠᱚ ᱜᱮᱫᱟ᱾ ᱵᱟᱯᱞᱟ ᱨᱮ ᱛᱚᱯᱚᱞ ᱞᱟᱹᱜᱤᱫ ᱵᱟᱸᱫᱷ ᱵᱮᱱᱟᱣᱟ, ᱯᱩᱱ ᱠᱩᱱ ᱨᱮ ᱥᱟᱨ ᱠᱚ ᱵᱤᱫᱟ, ᱥᱮᱸᱫᱽᱨᱟ ᱠᱟᱨᱠᱟ ᱨᱮ ᱞᱟᱜᱟᱜᱼᱟ᱾ ᱤᱱᱟᱹ ᱛᱟᱭᱚᱢ ᱢᱮᱫ ᱦᱟᱞᱟᱝ ᱠᱟᱹᱢᱤ ᱫᱚ ᱚᱠᱟ ᱞᱮᱠᱟ? ᱛᱮᱞᱟ, ᱡᱟᱱᱟᱢ ᱠᱷᱚᱱ 7 ᱢᱟᱦᱟ ᱨᱮ ᱜᱤᱫᱽᱨᱟᱹ ᱮᱸᱜᱟᱛ ᱜᱤᱫᱽᱨᱟᱹ ᱦᱚᱵᱚᱨ ᱠᱟᱛᱮ ᱫᱩᱣᱟᱹᱨ ᱜᱟᱱᱟᱰᱤ ᱦᱟᱱᱟ ᱥᱟᱦᱟ ᱠᱷᱚᱱ ᱯᱷᱩᱲᱩᱜ ᱥᱚᱝ ᱫᱷᱟᱹᱭ ᱵᱩᱲᱦᱤ ᱢᱤᱫᱴᱟᱝ ᱛᱤ ᱛᱮᱭ ᱪᱟᱞ ᱟᱭᱟᱭ, ᱚᱱᱟᱛᱮ ᱜᱤᱫᱽᱨᱟᱹ ᱦᱟᱜ ᱢᱮᱫ ᱠᱤᱱ ᱟᱹᱵᱩᱠ ᱥᱟᱯᱷᱟᱭᱟ, ᱢᱮᱱᱮᱠ ᱧᱮᱧᱮᱞ ᱫᱟᱲᱮ ᱮᱢᱟᱭ᱾ ᱯᱷᱩᱲᱩᱜ ᱠᱚᱭ ᱤᱛᱤᱡ ᱵᱷᱩᱜᱟᱹᱜ ᱦᱚᱨᱟᱭ, ᱱᱚᱝᱠᱟᱱ ᱠᱟᱹᱢᱤ ᱜᱮ ᱢᱮᱫ ᱦᱟᱞᱟᱝ ᱠᱟᱹᱢᱤ ᱠᱚ ᱢᱮᱛᱟᱜ ᱠᱟᱱᱟ᱾ ᱤᱱᱟᱹ ᱛᱟᱭᱚᱢ ᱜᱤᱫᱽᱨᱟᱹ ᱡᱩᱫᱤ ᱵᱤᱱ ᱵᱟᱯᱞᱟ ᱛᱮ ᱡᱟᱱᱟᱢ ᱞᱮᱱᱠᱷᱟᱱ ᱥᱩᱱᱩᱢ ᱫᱚ ᱚᱠᱚᱭ ᱥᱮᱯᱮᱧᱟ ᱟᱨ ᱪᱮᱫᱟᱜ? ᱛᱮᱞᱟ, ᱡᱚᱜᱽ ᱢᱟᱹᱡᱷᱤ ᱥᱩᱱᱩᱢ ᱫᱚ ᱥᱮᱯᱮᱧᱟ, ᱪᱮᱫᱟᱜ ᱥᱮ ᱩᱱᱤ ᱠᱩᱲᱤ ᱨᱮᱱ ᱫᱚ ᱟᱭᱢᱟ ᱠᱚᱲᱟ ᱢᱮᱱᱟᱜ ᱠᱚᱛᱟᱭᱟ ᱟᱨ ᱟᱭᱢᱟ ᱠᱚᱲᱟᱛᱮ ᱜᱤᱫᱽᱨᱟᱹ ᱫᱚᱭ ᱡᱟᱱᱟᱢ ᱟᱠᱟᱱᱟ᱾ ᱟᱨ ᱡᱚᱜᱽ ᱢᱟᱹᱡᱷᱤ ᱡᱩᱫᱤ ᱜᱟᱱᱚᱜ ᱥᱟᱹᱜᱟᱹᱭ, ᱵᱟᱝᱠᱷᱟᱱ ᱡᱚᱜᱽ ᱯᱟᱨᱟᱱᱤᱠ᱾ ᱤᱱᱟᱹ ᱛᱟᱭᱚᱢ ᱦᱟᱸᱥ ᱦᱟᱸᱥᱤᱞ ᱪᱮᱬᱮ ᱡᱚᱛᱚ ᱠᱷᱚᱱ ᱞᱟᱦᱟ ᱚᱠᱟ ᱨᱮᱠᱤᱱ ᱟᱵ ᱞᱮᱱᱟ? ᱛᱮᱞᱟ, ᱴᱷᱟᱹᱠᱩᱨᱟᱜ ᱛᱤ ᱨᱮᱠᱤᱱ ᱟᱵ ᱞᱮᱱᱟ᱾ ᱤᱱᱟᱹ ᱛᱟᱭᱚᱢ ᱴᱷᱟᱹᱠᱩᱨ ᱴᱷᱟᱹᱠᱨᱟᱹᱱ ᱥᱮᱨᱢᱟᱯᱩᱨᱤ ᱠᱷᱚᱱ ᱪᱮᱫ ᱛᱮᱠᱤᱱ ᱟᱬᱜᱚ ᱞᱮᱱ? ᱛᱮᱞᱟ, ᱛᱚᱲᱮ ᱥᱩᱛᱟᱹᱢ ᱛᱮᱠᱤᱱ ᱟᱬᱜᱚ ᱞᱮᱱᱟ᱾ ᱤᱱᱟᱹ ᱛᱟᱭᱚᱢ ᱫᱷᱟᱹᱨᱛᱤ ᱥᱤᱨᱡᱚᱱ ᱨᱮ ᱚᱠᱚᱭ ᱠᱚᱠᱚ ᱛᱟᱦᱮᱸ ᱠᱟᱱᱟ? ᱛᱮᱞᱟ, ᱫᱷᱟᱹᱨᱛᱤ ᱥᱤᱨᱡᱚᱱ ᱨᱮᱫᱚ ᱛᱟᱭᱟᱱ, ᱥᱚᱞᱮ ᱤᱪᱟᱹᱜ, ᱨᱟᱜᱷᱚᱵ, ᱠᱟᱴᱠᱚᱢ, ᱞᱮᱸᱰᱮᱫ ᱟᱨ ᱦᱚᱨᱚ ᱠᱚ ᱛᱟᱦᱮᱸ ᱠᱟᱱᱟ᱾ ᱤᱱᱟᱹ ᱛᱟᱭᱚᱢ ᱦᱚᱨᱚᱣᱟᱜ ᱫᱚ ᱪᱮᱫ ᱫᱟᱹᱵᱤ ᱛᱟᱦᱮᱸ ᱠᱟᱱ ᱛᱟᱭᱟ? ᱛᱮᱞᱟ, ᱤᱧᱟᱹᱜ ᱡᱤᱣᱤ ᱫᱚ ᱪᱤᱠᱟᱹᱛᱮ ᱛᱟᱦᱮᱱᱟ? ᱤᱧ ᱫᱚ ᱪᱮᱫ ᱤᱧ ᱡᱚᱢᱟ? ᱤᱱᱟᱹ ᱛᱟᱭᱚᱢ ᱯᱤᱞᱪᱩ ᱦᱟᱲᱟᱢ ᱯᱤᱞᱪᱩ ᱵᱩᱲᱦᱤ ᱫᱚ ᱪᱮᱫ ᱡᱚᱢ ᱠᱟᱛᱮ ᱠᱤᱱ ᱦᱟᱨᱟ ᱞᱮᱱᱟ? ᱛᱮᱞᱟ, ᱥᱟᱢᱟ ᱜᱷᱟᱥ ᱟᱨ ᱥᱩᱢᱛᱩ ᱵᱩᱠᱩᱡ ᱡᱟᱝ ᱨᱮᱭᱟᱜ ᱫᱟᱠᱟ ᱡᱚᱢ ᱠᱟᱛᱮ᱾ ᱤᱱᱟᱹ ᱛᱟᱭᱚᱢ ᱯᱤᱞᱪᱩ ᱦᱟᱲᱟᱢ ᱟᱨ ᱯᱤᱞᱪᱩ ᱵᱩᱲᱦᱤ ᱛᱤᱠᱤᱱ ᱫᱚ ᱞᱤᱴᱟᱹ ᱜᱚᱸᱥᱟᱭ ᱫᱚ ᱚᱠᱚᱭᱮ ᱛᱟᱦᱮᱸ ᱠᱟᱱᱟ? ᱛᱮᱞᱟ, ᱜᱚᱲᱚᱢ ᱦᱟᱲᱟᱢᱮ ᱛᱟᱦᱮᱸ ᱠᱟᱱᱟ᱾ ᱤᱱᱟᱹ ᱛᱟᱭᱚᱢ ᱦᱚᱲ ᱦᱚᱯᱚᱱ ᱛᱤᱥ ᱠᱷᱚᱱ ᱠᱚ ᱜᱮᱭᱟᱱ ᱥᱮᱭᱟᱱ ᱮᱱᱟ? ᱛᱮᱞᱟ, ᱦᱟᱺᱰᱤ ᱧᱩ ᱠᱟᱛᱮ ᱡᱟᱹᱯᱤᱫ ᱵᱮᱨᱮᱫ ᱛᱟᱭᱚᱢ ᱠᱚ ᱜᱮᱭᱟᱱ ᱮᱱᱟ᱾ ᱤᱱᱟᱹ ᱛᱟᱭᱚᱢ ᱡᱷᱚᱛᱚ ᱠᱷᱚᱱ ᱞᱟᱦᱟᱛᱮ ᱨᱟᱱᱩ ᱨᱟᱱ ᱚᱠᱟ ᱨᱮᱠᱚ ᱧᱟᱢ ᱞᱮᱫᱟ? ᱛᱮᱞᱟ, ᱦᱤᱦᱤᱲᱤ ᱯᱤᱯᱤᱲᱤ ᱨᱮᱭᱟᱜ ᱵᱤᱨ ᱨᱮᱠᱚ ᱧᱟᱢ ᱞᱮᱫᱟ ᱞᱤᱴᱟᱹ, ᱯᱤᱞᱪᱩ ᱦᱟᱲᱟᱢ ᱟᱨ ᱯᱤᱞᱪᱩ ᱵᱩᱲᱦᱤ᱾ ᱤᱱᱟᱹ ᱛᱟᱭᱚᱢ ᱡᱷᱚᱛᱚ ᱠᱷᱚᱱ ᱯᱳᱭᱞᱳ ᱦᱚᱲ ᱦᱚᱯᱚᱱ ᱠᱚ ᱪᱮᱫ ᱜᱮᱸᱫᱟ ᱠᱚ ᱦᱚᱨᱚᱜ ᱞᱮᱫᱟ? ᱛᱮᱞᱟ, ᱵᱟᱲᱮ ᱥᱟᱠᱟᱢ ᱛᱮᱠᱤᱱ ᱵᱟᱸᱫᱮ ᱟᱨ ᱵᱮᱫᱷᱟᱭᱮᱱᱟ ᱯᱤᱞᱪᱩ ᱦᱟᱲᱟᱢ ᱟᱨ ᱯᱤᱞᱪᱩ ᱵᱩᱰᱷᱤ᱾ ᱤᱱᱟᱹ ᱛᱟᱭᱚᱢ ᱡᱟᱦᱮᱨ ᱛᱷᱟᱱ ᱨᱮ ᱵᱚᱸᱜᱟ ᱵᱩᱨᱩ ᱠᱚ ᱵᱚᱪᱷᱚᱨ ᱨᱮ ᱛᱤᱱᱟᱹᱜ ᱫᱷᱟᱣ ᱵᱚᱱ ᱫᱮᱵᱟ ᱥᱮᱵᱟᱭᱮᱫ ᱠᱚᱣᱟ? ᱛᱮᱞᱟ, ᱯᱩᱱ ᱫᱷᱟᱣ᱾ ᱢᱤᱫ ᱫᱚ ᱵᱟᱦᱟ ᱯᱚᱨᱚᱵᱽ, ᱵᱟᱨ ᱫᱚ ᱟᱥᱟᱲᱤᱭᱟᱹ, ᱯᱮ ᱫᱚ ᱥᱚᱦᱨᱟᱭ ᱯᱚᱨᱚᱵᱽ ᱟᱨ ᱯᱩᱱ ᱫᱚ ᱢᱟᱜᱽ ᱥᱤᱢ ᱨᱮᱵᱚ ᱫᱮᱵᱟ ᱥᱮᱵᱟᱭᱮᱫ ᱠᱚᱣᱟ᱾ ᱤᱱᱟᱹ ᱛᱟᱭᱚᱢ ᱦᱤᱦᱤᱲᱤ ᱟᱨ ᱯᱤᱯᱤᱲᱤ ᱫᱚ ᱪᱮᱫ ᱠᱟᱱᱟ? ᱛᱮᱞᱟ, ᱦᱤᱦᱤᱲᱤ ᱨᱮᱫᱚ ᱵᱚᱱ ᱡᱟᱱᱟᱢ ᱞᱮᱱᱟ ᱟᱨ ᱯᱤᱯᱤᱲᱤ ᱨᱮᱫᱚ ᱡᱟᱱᱟᱢ ᱠᱟᱛᱮ ᱵᱚᱱ ᱨᱟᱠᱟᱵ ᱦᱮᱡ ᱞᱮᱱᱟ᱾ ᱤᱱᱟᱹ ᱛᱟᱭᱚᱢ ᱦᱤᱦᱤᱲᱤ ᱯᱤᱯᱤᱲᱤ ᱨᱮᱫᱚ ᱛᱤᱱᱟᱹᱜ ᱥᱮᱨᱮᱧ ᱥᱮᱞᱮᱫ ᱢᱮᱱᱟᱜᱼᱟ? ᱛᱮᱞᱟ, 665 ᱜᱚᱴᱟᱝ ᱥᱮᱨᱮᱧ ᱢᱮᱱᱟᱜᱼᱟ᱾ ᱵᱟᱸᱠᱩᱲᱟ, ᱯᱩᱨᱩᱞᱤᱭᱟᱹ, ᱫᱩᱢᱠᱟᱹ, ᱥᱤᱝᱵᱷᱩᱢ ᱮᱢᱟᱱ ᱡᱮᱞᱟ ᱠᱚᱨᱮᱱᱟᱜ ᱥᱮᱨᱮᱧ ᱢᱮᱱᱟᱜᱼᱟ᱾ ᱤᱱᱟᱹ ᱛᱟᱭᱚᱢ ᱦᱤᱦᱤᱲᱤ ᱯᱤᱯᱤᱲᱤ ᱫᱚ ᱚᱠᱟ ᱠᱷᱚᱱ ᱪᱷᱟᱯᱟ ᱥᱚᱫᱚᱨ ᱟᱠᱟᱱᱟ? ᱛᱮᱞᱟ, ᱥᱟᱱᱛᱟᱲᱤ ᱥᱟᱶᱦᱮᱫ ᱢᱟᱰᱮᱨ, ᱯᱩᱨᱩᱞᱤᱭᱟᱹ ᱠᱷᱚᱱ ᱨᱩᱯᱪᱟᱸᱫᱽ ᱦᱟᱸᱥᱫᱟ ᱜᱚᱢᱠᱮ ᱠᱷᱟᱹᱛᱤᱨ ᱪᱷᱟᱯᱟ ᱥᱚᱫᱚᱨ ᱟᱠᱟᱱᱟ᱾ ᱤᱱᱟᱹ ᱛᱟᱭᱚᱢ ᱦᱟᱸᱥ ᱦᱟᱸᱥᱤᱞ ᱪᱮᱬᱮ ᱫᱚ ᱚᱠᱟ ᱨᱮᱠᱤᱱ ᱡᱟᱱᱟᱢ ᱞᱮᱱ ᱛᱟᱦᱮᱸ ᱠᱟᱱᱟ? ᱛᱮᱞᱟ, ᱴᱷᱟᱹᱠᱩᱨᱟᱜ ᱢᱟᱹᱭᱞᱟᱹ ᱠᱷᱚᱱ᱾ ᱤᱱᱟᱹ ᱛᱟᱭᱚᱢ ᱠᱩᱴᱟᱹᱢ ᱵᱚᱸᱜᱟ ᱫᱚ ᱚᱠᱚᱭ ᱠᱚᱵᱚᱱ ᱵᱚᱸᱜᱟ ᱟᱠᱚ ᱠᱟᱱᱟ? ᱛᱮᱞᱟ, ᱧᱮᱞ ᱛᱤᱭᱳᱜ ᱵᱷᱳᱨ ᱜᱚᱡ ᱜᱩᱨ ᱦᱟᱯᱲᱟᱢ ᱠᱚᱵᱚᱱ ᱠᱩᱴᱟᱹᱢ ᱵᱚᱸᱜᱟ ᱵᱚᱱ ᱵᱚᱸᱜᱟ ᱟᱠᱚ ᱠᱟᱱᱟ᱾ ᱤᱱᱟᱹ ᱛᱟᱭᱚᱢ ᱥᱤᱧ ᱫᱩᱣᱟᱹᱨ ᱟᱨ ᱵᱟᱹᱭ ᱫᱩᱣᱟᱹᱨ ᱫᱚ ᱪᱮᱫ ᱠᱚ ᱢᱮᱛᱟᱜ ᱠᱟᱱᱟ? ᱛᱮᱞᱟ, ᱥᱤᱧ ᱫᱩᱣᱟᱹᱨ᱾ ᱡᱟᱹᱨᱯᱤ ᱫᱤᱥᱚᱢ ᱵᱟᱹᱜᱤ ᱠᱟᱛᱮ ᱪᱟᱞᱟᱜ ᱚᱠᱛᱚ ᱢᱤᱫᱴᱟᱝ ᱢᱟᱨᱟᱝ ᱵᱩᱨᱩ ᱠᱚ ᱧᱟᱢ ᱞᱮᱫᱟ᱾ ᱚᱱᱟ ᱵᱩᱨᱩ ᱯᱟᱨᱚᱢ ᱞᱟᱹᱜᱤᱫ ᱛᱮ ᱢᱟᱨᱟᱝ ᱵᱩᱨᱩ ᱴᱷᱮᱱ ᱠᱚ ᱱᱮᱦᱚᱨ ᱮᱫᱟ᱾ ᱟᱫᱚ ᱰᱟᱦᱟᱨ ᱠᱚ ᱯᱟᱸᱡᱟ ᱧᱟᱢ ᱠᱮᱫᱟ᱾ ᱚᱱᱟ ᱵᱩᱨᱩ ᱥᱟᱶᱛᱮ ᱵᱮᱲᱟ ᱨᱟᱠᱟᱵ ᱠᱚ ᱧᱮᱞ ᱧᱟᱢ ᱠᱮᱫᱟ᱾ ᱚᱱᱟᱛᱮ ᱚᱱᱟ ᱫᱚ ᱥᱤᱧ ᱫᱩᱣᱟᱹᱨ ᱧᱩᱛᱩᱢ ᱛᱮᱠᱚ ᱪᱷᱟᱹᱴᱭᱟᱹᱨ ᱞᱮᱫᱟ᱾ ᱵᱟᱹᱭ ᱫᱩᱣᱟᱹᱨ᱾ ᱥᱤᱧ ᱫᱩᱣᱟᱹᱨ ᱯᱟᱨᱚᱢ ᱠᱟᱛᱮ ᱟᱨ ᱢᱤᱫᱴᱟᱝ ᱰᱟᱦᱟᱨ ᱧᱟᱢ ᱠᱮᱫᱟ᱾ ᱚᱱᱟ ᱰᱟᱦᱟᱨ ᱫᱚ ᱵᱟᱹᱭ ᱫᱩᱣᱟᱹᱨ ᱠᱚ ᱧᱩᱛᱩᱢ ᱟᱫᱟ᱾ ᱥᱤᱧ ᱫᱩᱣᱟᱹᱨ, ᱵᱟᱹᱭ ᱫᱩᱣᱟᱹᱨ ᱯᱟᱨᱚᱢ ᱠᱟᱛᱮ ᱟᱭᱨᱮ ᱫᱤᱥᱚᱢ ᱛᱮᱠᱚ ᱦᱮᱡ ᱞᱮᱱᱟ᱾ ᱤᱱᱟᱹ ᱛᱟᱭᱚᱢ ᱪᱷᱚᱛᱚᱨᱯᱚᱛᱤ ᱠᱤᱥᱠᱩᱨᱟᱡᱽ ᱯᱩᱛᱷᱤ ᱫᱚ ᱛᱤᱥ ᱪᱷᱟᱯᱟ ᱞᱮᱱᱟ ᱟᱨ ᱚᱠᱚᱭᱮ ᱚᱞ ᱟᱠᱟᱫᱟ? ᱛᱮᱞᱟ, ᱪᱷᱚᱛᱚᱨᱯᱚᱛᱤ ᱠᱤᱥᱠᱩᱨᱟᱡᱽ ᱯᱩᱛᱷᱤ ᱫᱚ 1984 ᱥᱟᱞ ᱨᱮ ᱥᱭᱟᱢ ᱥᱩᱱᱫᱚᱨ ᱦᱮᱢᱵᱽᱨᱚᱢᱮ ᱚᱞ ᱥᱚᱫᱚᱨ ᱟᱠᱟᱫᱟ᱾ ᱤᱱᱟᱹ ᱛᱟᱭᱚᱢ ᱥᱟᱱᱛᱟᱲᱟᱜ ᱢᱟᱨᱟᱝ ᱵᱟᱯᱞᱟ ᱫᱚ ᱚᱠᱟ ᱠᱟᱱᱟ? ᱛᱮᱞᱟ, ᱥᱟᱨ ᱥᱟᱹᱜᱩᱱ ᱵᱟᱯᱞᱟ᱾ ᱤᱱᱟᱹ ᱛᱟᱭᱚᱢ ᱟᱹᱥᱟᱹᱲᱤᱭᱟᱹ ᱫᱚ ᱚᱠᱟ ᱨᱮᱠᱚ ᱵᱚᱸᱜᱟᱭᱟ? ᱛᱮᱞᱟ, ᱡᱟᱦᱮᱨ ᱛᱷᱟᱱ ᱨᱮ᱾ ᱤᱱᱟᱹ ᱛᱟᱭᱚᱢ ᱜᱚᱱᱚᱝ ᱫᱚ ᱪᱮᱫ ᱠᱟᱱᱟ? ᱛᱮᱞᱟ, ᱵᱟᱯᱞᱟ ᱦᱩᱭ ᱚᱠᱛᱚ ᱤᱛᱩᱫ ᱥᱤᱸᱫᱩᱨ ᱞᱟᱦᱟ ᱠᱚᱲᱟ ᱯᱟᱦᱴᱟ ᱠᱩᱲᱤ ᱠᱚ ᱮᱢᱟ ᱠᱚᱣᱟ 3 ᱴᱟᱠᱟ, 5 ᱴᱟᱠᱟ, 7 ᱴᱟᱠᱟ, ᱥᱤᱸᱫᱩᱨ ᱞᱩᱜᱽᱲᱤ, ᱡᱚᱜᱽ ᱢᱟᱹᱡᱷᱤ ᱥᱤᱨᱯᱟᱹ, ᱱᱚᱣᱟ ᱜᱮᱠᱚ ᱢᱮᱛᱟᱜ ᱠᱟᱱᱟ ᱜᱚᱱᱚᱝ ᱫᱚ᱾ ᱤᱱᱟᱹ ᱛᱟᱭᱚᱢ ᱴᱟᱠᱟ ᱪᱟᱞ ᱫᱚ ᱛᱤᱥ ᱟᱨ ᱪᱮᱫᱟᱜ? ᱛᱮᱞᱟ, ᱚᱲᱟᱜ ᱫᱩᱣᱟᱹᱨ ᱧᱮᱞ ᱥᱮ ᱡᱚᱢ ᱧᱩ ᱛᱟᱭᱚᱢ ᱥᱮ ᱜᱤᱨᱟᱹ ᱛᱚᱞ 5 ᱢᱟᱦᱟ ᱵᱟᱝᱠᱷᱟᱱ 7 ᱢᱟᱦᱟ ᱞᱟᱦᱟ ᱴᱟᱠᱟ ᱪᱟᱞ ᱫᱚ ᱦᱩᱭᱩᱜᱼᱟ᱾ 4 ᱴᱟᱠᱟ ᱠᱚ ᱮᱯᱮᱢᱟ᱾ ᱤᱱᱟᱹ ᱛᱟᱭᱚᱢ ᱥᱟᱠᱟᱢ ᱚᱲᱮᱡ ᱫᱚ ᱪᱮᱫ ᱠᱟᱱᱟ? ᱛᱮᱞᱟ, ᱡᱟᱶᱟᱭ ᱵᱟᱹᱦᱩ ᱵᱟᱯᱟᱠᱚᱜ ᱥᱮᱨᱣᱟ ᱨᱮᱱᱟᱜ ᱱᱮᱢᱟᱪᱟᱨ ᱛᱟᱞᱟᱛᱮ ᱚᱱᱟ ᱜᱮ ᱥᱟᱠᱟᱢ ᱚᱲᱮᱡ ᱠᱚ ᱢᱮᱛᱟᱜ ᱠᱟᱱᱟ᱾ ᱤᱱᱟᱹ ᱛᱟᱭᱚᱢ ᱥᱟᱱᱛᱟᱲ ᱦᱚᱲ ᱠᱚᱣᱟᱜ ᱯᱟᱹᱛᱭᱟᱹᱣ ᱫᱚ ᱪᱮᱫ ᱪᱮᱫ ᱠᱚ ᱢᱮᱱᱟᱜᱼᱟ? ᱛᱮᱞᱟ, ᱵᱚᱸᱜᱟ ᱵᱩᱨᱩ ᱟᱨ ᱡᱷᱟᱹᱨᱱᱤ ᱢᱟᱱᱛᱟᱨ ᱵᱟᱠᱷᱮᱲ ᱪᱮᱛᱟᱱ ᱨᱮ᱾ ᱤᱱᱟᱹ ᱛᱟᱭᱚᱢ ᱥᱟᱱᱛᱟᱲ ᱦᱩᱞ ᱫᱚ ᱚᱠᱟᱨᱮ ᱟᱨ ᱪᱮᱫᱟᱜ ᱦᱩᱭ ᱞᱮᱱᱟ? ᱛᱮᱞᱟ, ᱥᱟᱱᱛᱟᱲ ᱦᱩᱞ ᱥᱟᱱᱛᱟᱲ ᱯᱚᱨᱜᱚᱱᱟ ᱵᱷᱟᱜᱚᱞᱯᱩᱨ ᱨᱮ ᱤᱝᱨᱮᱡᱽ ᱠᱚᱣᱟᱜ ᱥᱚᱥᱚᱱᱚᱜ ᱵᱟᱪᱷᱱᱟᱜ ᱠᱷᱟᱹᱛᱤᱨ᱾ ᱤᱱᱟᱹ ᱛᱟᱭᱚᱢ ᱪᱤᱞᱤᱢᱤᱞᱤ ᱫᱚ ᱪᱮᱞᱮ ᱠᱚ ᱢᱮᱛᱟᱭ ᱠᱟᱱ ᱛᱟᱦᱮᱸᱫ? ᱛᱮᱞᱟ, ᱟᱹᱫᱤᱵᱟᱹᱥᱤ ᱠᱚ ᱠᱞᱤᱵᱞᱮᱱᱰ ᱥᱟᱦᱮᱵᱽ ᱱᱚᱣᱟ ᱧᱩᱛᱩᱢ ᱛᱮᱠᱚ ᱥᱟᱨᱦᱟᱣ ᱮ ᱠᱟᱱ ᱛᱟᱦᱮᱸᱫ᱾ ᱩᱱᱤ ᱥᱟᱦᱮᱵᱽ ᱫᱚ 1779 ᱥᱟᱞ ᱨᱮᱱᱟᱜ ᱵᱷᱟᱜᱚᱞᱯᱩᱨ ᱨᱮᱱ ᱠᱟᱞᱮᱠᱴᱚᱨ ᱞᱮᱠᱟᱛᱮ ᱵᱚᱦᱟᱞ ᱮ ᱛᱟᱦᱮᱸ ᱠᱟᱱᱟ᱾ ᱤᱱᱟᱹ ᱛᱟᱭᱚᱢ ᱦᱩᱞ ᱫᱚ ᱚᱠᱚᱭ ᱠᱚ ᱩᱨᱟᱹᱞ ᱛᱮ ᱦᱩᱭ ᱥᱟᱹᱛ ᱞᱮᱱᱟ? ᱛᱮᱞᱟ, ᱥᱤᱫᱩ ᱠᱟᱹᱱᱦᱩ ᱩᱨᱟᱹᱞ ᱛᱮ ᱦᱩᱭ ᱥᱟᱹᱛ ᱞᱮᱱᱟ᱾ ᱵᱷᱤᱰᱤᱭᱳ ᱫᱚ ᱱᱚᱰᱮ ᱜᱮ ᱢᱩᱪᱟᱹᱫ ᱮᱱᱟ᱾ ᱢᱩᱪᱟᱹᱫ ᱫᱷᱟᱹᱵᱤᱡ ᱱᱚᱣᱟ ᱵᱷᱤᱰᱤᱭᱳ ᱧᱮᱞ ᱞᱟᱹᱜᱤᱫ ᱥᱟᱱᱟᱢ ᱠᱚᱜᱮ ᱥᱟᱭ ᱥᱟᱭ ᱥᱟᱨᱦᱟᱣ᱾ ᱡᱟᱦᱟᱸᱭ ᱱᱚᱣᱟ ᱵᱷᱤᱰᱤᱭᱳ ᱯᱷᱮᱥᱵᱩᱠ ᱨᱮᱯᱮ ᱧᱮᱞ ᱮᱫᱟ, ᱩᱱᱠᱩ ᱫᱚ ᱯᱷᱮᱥᱵᱩᱠ ᱯᱮᱡᱽ ᱯᱷᱚᱞᱳᱭ ᱛᱟᱵᱚᱱ ᱯᱮ, ᱟᱨ ᱡᱟᱦᱟᱸᱭ ᱱᱚᱣᱟ ᱵᱷᱤᱰᱤᱭᱳ ᱤᱭᱩᱴᱤᱭᱩᱵ ᱨᱮᱯᱮ ᱧᱮᱞ ᱮᱫᱟ, ᱩᱱᱠᱩ ᱫᱚ ᱡᱟᱹᱥᱛᱤ ᱠᱷᱚᱱ ᱡᱟᱹᱥᱛᱤ ᱞᱟᱭᱤᱠ, ᱥᱮᱭᱟᱨ ᱟᱨ ᱪᱮᱱᱮᱞ ᱥᱟᱵᱥᱠᱨᱟᱭᱤᱵ ᱛᱟᱵᱚᱱ ᱯᱮ᱾